तो hi guys, welcome to my YouTube channel and this is, मेरा नाम है राजकुमार हेम्ब्रम। तो आज की वीडियो बहुत इंटरेस्टिंग, इंटरेस्टिंग क्या अच्छा सुन। और गाइस, क्या हम लोग पकड़ के ले जा रहे हैं ये तार, तार से हम लोग क्योंकि मछली करंट करके पकड़ेंगे उसको, ठीक है। और ये मेरा साला जी है, ठीक है। और देखिएगा अंत तक। ᱧᱮᱞ ᱠᱚᱯᱮ, ᱛᱮᱭᱟᱝ ᱛᱟᱠᱚ ᱠᱚ ᱞᱟᱦᱟᱣ ᱠᱟᱱᱟ᱾ ᱥᱟᱵ ᱵᱟᱲᱟᱭᱮᱫ ᱠᱚᱣᱟ ᱠᱚ᱾ ᱟᱨᱮ ᱢᱟᱭᱨᱤ ᱢᱟᱭᱨᱤ᱾ ᱟᱨ ᱱᱩᱠᱩ ᱱᱤᱭᱟᱹ ᱦᱟᱹᱠᱩ ᱫᱚᱠᱚ, ᱟᱨᱮ ᱢᱟᱭᱨᱤ ᱢᱟᱭᱨᱤ᱾ ᱮᱠᱷᱮᱱ ᱪᱚᱲᱜᱟᱭᱟ᱾ ᱵᱟᱝ, ᱵᱟᱝ᱾ ᱞᱟᱹᱭᱟ? ᱵᱟᱭᱟ, ᱤᱧ ᱫᱚ ᱵᱟᱹᱧ ᱫᱟᱲᱮᱭᱟᱜᱼᱟ᱾ ᱵᱟᱢ ᱫᱟᱲᱮᱭᱟᱜᱼᱟ? ᱵᱟᱝ᱾ ᱪᱤᱞᱤ ᱠᱟᱱᱟ? ᱵᱟᱭᱟ, ᱪᱮᱫ ᱨᱮᱱ ᱮᱞ ᱠᱚᱲᱟ ᱠᱟᱱ ᱛᱤᱧᱟᱹ? ᱦᱮᱸ? ᱱᱩᱭ ᱪᱟᱞᱟᱜ, ᱱᱩᱭ ᱪᱟᱞᱟᱜ᱾ ᱫᱷᱩᱲᱤ᱾ ᱪᱟᱞᱟᱣ, ᱪᱟᱞᱟᱣ᱾ ᱟᱞᱚᱢ ᱨᱟᱠᱟᱵ ᱫᱟᱲᱮᱭᱟᱜᱼᱟ, ᱟᱞᱚᱢ ᱨᱟᱠᱟᱵ ᱫᱟᱲᱮᱭᱟᱜᱼᱟ᱾ ᱪᱟᱞᱟᱣ, ᱪᱟᱞᱟᱣ᱾ ᱫᱷᱩᱲᱤ, ᱫᱷᱩᱲᱤ᱾ ᱦᱮᱸ, ᱚᱱᱟ ᱠᱚᱨᱮ ᱫᱚ ᱵᱟᱢ ᱪᱤᱠᱟᱹᱜᱼᱟ᱾ ᱚᱱᱟ ᱴᱷᱮᱡ ᱫᱚ ᱵᱟᱢ ᱪᱤᱠᱟᱹᱜᱼᱟ᱾ ᱤᱱᱟᱹᱜ ᱥᱟᱺᱜᱤᱧ ᱫᱚ ᱵᱟᱢ ᱪᱤᱠᱟᱹᱜᱼᱟ᱾ ᱦᱟᱹᱱᱤ ᱱᱟ ᱢᱚᱴᱟ ᱤᱥᱟᱹ ᱱᱤ᱾ ᱞᱟᱛᱟᱨ ᱢᱮ, ᱞᱟᱛᱟᱨ ᱢᱮ, ᱞᱟᱛᱟᱨ ᱢᱮ, ᱵᱟᱥ, ᱵᱟᱥ᱾ ᱛᱟᱭᱚᱢ ᱧᱚᱜ ᱢᱮ, ᱚᱨ ᱧᱚᱜ ᱢᱮᱭᱟ, ᱯᱟᱹᱪᱷᱞᱟᱹ ᱥᱮᱫ᱾ ᱨᱟᱠᱟᱵ ᱢᱮ᱾ ᱵᱚᱞᱚ ᱢᱮ, ᱵᱚᱞᱚ ᱢᱮ, ᱵᱚᱞᱚ ᱢᱮ᱾ ᱪᱮᱫ ᱞᱟᱹᱜᱤᱫ ᱮᱢ ᱞᱟᱡᱟᱣᱤᱧ ᱠᱟᱱᱟ ᱭᱟ? ᱞᱟᱡᱟᱣᱤᱧ ᱜᱮᱭᱟ᱾ ᱫᱮᱲᱟ ᱛᱟ ᱵᱟᱹᱧ ᱵᱟᱲᱟᱭᱟ ᱚᱱᱟᱛᱤᱧ, ᱵᱟᱠᱷᱟᱡ ᱞᱟᱹᱭ ᱦᱚᱸ ᱵᱟᱝ ᱦᱩᱭ ᱠᱚᱜ ᱛᱟᱢ ᱠᱮᱭᱟ, ᱵᱩᱡᱷᱟᱹᱣ? ᱢᱟ ᱪᱟᱰᱚᱭ ᱢᱮ, ᱪᱟᱰᱚᱭ ᱢᱮ᱾ ᱠᱟᱹᱴᱤᱡ ᱢᱟ ᱠᱚᱲᱟ᱾ ᱛᱚ ᱜᱟᱭᱥ, ᱯᱷᱟᱭᱱᱟᱞᱤ ᱪᱮᱫ ᱦᱮᱞᱮ ᱛᱷᱚᱲᱟ ᱞᱮ ᱟᱨᱟᱢ ᱵᱟᱲᱟᱣ ᱠᱟᱱᱟ, ᱛᱷᱚᱲᱟ ᱠᱤᱭᱩᱸᱠᱤ ᱛᱟᱨ ᱠᱚ ᱜᱷᱟᱴᱟᱣ ᱵᱟᱲᱟᱭᱮᱱ ᱛᱟᱞᱮᱭᱟ, ᱚᱱᱟᱛᱮ ᱟᱨᱟᱢ ᱵᱟᱲᱟᱣ ᱠᱟᱱᱟᱞᱮ ᱛᱷᱚᱲᱟ᱾ ᱟᱨ ᱢᱟᱥᱮ ᱵᱟᱹᱵᱩ ᱱᱚᱝᱠᱟ ᱥᱟᱢᱴᱩ ᱱᱚᱜ ᱢᱮ, ᱯᱷᱟᱹᱨᱭᱟᱹ ᱧᱚᱜ ᱛᱮ ᱩᱫᱩᱜ ᱠᱚᱣᱟ᱾ ᱦᱟᱛᱟᱣ ᱠᱚᱣᱟ ᱯᱮ ᱢᱮᱱᱠᱷᱟᱱ ᱢᱟ ᱞᱟᱹᱭ ᱜᱚᱫ ᱯᱮ, ᱮᱠᱫᱚᱢ ᱯᱩᱨᱟᱹ ᱛᱟᱡᱟ ᱛᱟᱡᱟ ᱯᱤᱥ, ᱯᱩᱨᱟᱹ ᱵᱮᱥ ᱠᱚ ᱧᱮᱞᱚᱜ ᱠᱟᱱᱟ᱾ ᱟᱨ ᱤᱭᱟᱹ ᱠᱟᱱᱟ ᱠᱚ ᱩᱱᱠᱩ ᱫᱚ, ᱠᱩᱵᱨᱤ, ᱩᱱᱠᱩ ᱯᱟᱛᱷᱟᱨ ᱪᱟᱴᱟ ᱠᱩᱵᱨᱤ᱾ ᱟᱨ ᱱᱩᱭ ᱫᱚ, ᱱᱩᱭ ᱵᱤᱧ ᱦᱚᱸ ᱯᱩᱨᱟᱹ ᱵᱮᱥ ᱜᱮ ᱧᱮᱞᱚᱜ ᱠᱟᱱᱟᱭ, ᱟᱨ ᱱᱩᱭ ᱦᱟᱹᱠᱩ ᱢᱟ ᱟᱹᱰᱤ ᱢᱚᱡᱽ ᱜᱮ ᱧᱮᱞᱚᱜ ᱠᱟᱱᱟ᱾ ᱱᱩᱭ ᱢᱟ ᱟᱹᱥᱩᱞ ᱦᱟᱹᱠᱩ ᱞᱮᱠᱟᱭ ᱧᱮᱞᱚᱜ ᱠᱟᱱ ᱵᱷᱟᱭ᱾ ᱛᱚ ᱜᱟᱭᱥ, ᱧᱮᱞ ᱠᱚᱯᱮ᱾ ᱟᱨ ᱧᱮᱞ ᱠᱚᱯᱮ ᱰᱚᱰᱚ ᱰᱚᱰᱚ ᱦᱟᱹᱠᱩ᱾ ᱦᱮᱸᱫᱮ ᱦᱮᱸᱫᱮ᱾ ᱛᱤᱦᱤᱧ ᱫᱚ पूरा मजे से, क्योंकि गाइस हम लोग आज पूरा मजेदार होने वाले हैं, क्योंकि हम लोग आज पूरा मजा से हम लोग यहाँ 3 किलो से प्लस होगा, ठीक है। और अभी देख लीजिए, वो बड़े पलोथी है ना, उसमें हम लोग पकड़ के चुके हैं, ठीक है। और आप लोग से आशा करते हैं इस वीडियो को अच्छा लगा तो प्लीज लाइक कीजिए, और चैनल पर नए तो चैनल को सब्सक्राइब कीजिए। और भाई को भाई कोई इंटरेस्ट नहीं लगता है, क्योंकि वीडियो देखते हैं, कमेंट नहीं करते हैं, क्यों कंजूसी करते हैं, लाइक सब्सक्राइब में क्यों कंजूसी करते हैं, क्या है उसमें, कुछ भी नहीं। ᱱᱤᱛᱚᱜ ᱫᱚᱞᱮ ᱠᱩᱲᱟᱹᱣ ᱵᱟᱲᱟ ᱠᱮᱫᱟ ᱟᱨ ᱛᱟᱹᱨ ᱠᱚᱞᱮ ᱥᱟᱢᱴᱟᱣ ᱠᱟᱛᱮ ᱞᱮ ᱤᱫᱤ ᱵᱟᱲᱟᱭᱮᱫᱟ ᱟᱨ ᱦᱟᱹᱠᱩ ᱫᱚᱭ ᱴᱟᱲᱟᱣ ᱠᱟᱜ ᱠᱚ ᱛᱟᱞᱮᱭᱟ ᱰᱚᱰᱚ ᱛᱮᱧᱟᱝ᱾ ᱴᱷᱤᱠ ᱜᱮᱭᱟ, ᱟᱨ ᱱᱩᱠᱩ ᱱᱤᱡ ᱱᱤᱛᱚᱜ ᱫᱚ ᱪᱟᱞᱟᱣ ᱵᱟᱲᱟᱜ ᱠᱟᱱᱟᱞᱮ ᱟᱨ ᱟᱹᱢᱩᱠ ᱥᱟᱯᱷᱟ ᱵᱟᱲᱟ ᱠᱟᱛᱮ ᱪᱟᱞᱟᱜ ᱠᱟᱱᱟᱞᱮ᱾ ᱟᱨ ᱛᱟᱭᱚᱢ ᱨᱮ ᱢᱮᱱᱟᱜ ᱠᱚᱣᱟ ᱦᱟᱸᱜ᱾ ᱟᱨ ᱱᱩᱭ ᱫᱚ ᱞᱩᱜᱽᱲᱤᱡ ᱠᱚ ᱥᱟᱵ ᱠᱟᱫᱟᱭ᱾ ᱤᱧ ᱛᱮᱧᱟᱝ ᱫᱚ ᱦᱟᱹᱠᱩᱭ ᱴᱟᱲᱟᱣ ᱟᱠᱟᱫ ᱠᱚᱣᱟ ᱟᱨ ᱦᱟᱹᱴᱤᱧ ᱵᱟᱲᱟ ᱠᱚᱣᱟᱞᱮ ᱦᱟᱸᱜ ᱪᱮᱫ ᱞᱮᱠᱟ, ᱟᱫᱚ ᱚᱱᱟ ᱫᱚ ᱦᱟᱸᱜ ᱵᱚᱱ ᱧᱮᱞᱟ ᱞᱟᱦᱟ ᱥᱮᱫ ᱜᱮ, ᱴᱷᱤᱠ ᱜᱮᱭᱟ᱾ ᱠᱚᱭ ᱤᱫᱤ ᱠᱚᱢ ᱡᱚᱞᱫᱤ ᱵᱮᱴᱤ᱾ ᱢᱮᱱ᱾ ᱜᱟᱭᱥ, ᱟᱨ ᱵᱟᱲᱟᱭ ᱫᱟᱯᱮ, ᱢᱤᱫᱴᱟᱝ ᱫᱚ ᱱᱩᱭ ᱥᱟᱸᱜᱟᱛ ᱠᱩᱲᱤ ᱠᱟᱱᱟᱭ, ᱴᱷᱤᱠ ᱜᱮᱭᱟ? ᱟᱨ ᱩᱱᱤ ᱫᱚ ᱵᱟᱭ ᱨᱚᱲ ᱵᱟᱲᱟᱭ ᱛᱟᱠᱚ, ᱴᱷᱤᱠ ᱜᱮᱭᱟ? ᱞᱟᱡᱟᱣ ᱯᱟᱲᱟᱜ ᱛᱟᱠᱚ ᱟᱫᱚ᱾